ᱥᱟᱶᱛᱮ ᱟᱜᱟᱨ ᱵᱟᱵᱚᱱ ᱥᱚᱨᱦᱟᱭᱚᱜ ᱠᱟᱱ ᱠᱷᱟᱡ, ᱟᱵᱚᱣᱟᱜ ᱟᱜᱟᱨ ᱵᱟᱹᱭ ᱵᱟᱹᱭ ᱛᱮ ᱟᱫ ᱪᱟᱵᱟᱜ ᱛᱟᱵᱚᱱᱟ ᱟᱵᱚᱣᱟᱜ ᱟᱹᱨᱤᱪᱟᱹᱞᱤ᱾ ᱛᱚ ᱚᱱᱟ ᱢᱤᱫᱴᱟᱝ ᱡᱚᱜᱟᱲ ᱡᱚᱛᱚᱱ ᱞᱟᱹᱜᱤᱫ ᱛᱮ 9 ᱡᱟᱱᱩᱣᱟᱨᱤ ᱯᱨᱚᱛᱮᱠ ᱥᱟᱞ ᱱᱚᱰᱮ ᱯᱩᱴᱷᱤᱭᱟᱹ ᱢᱟᱰᱮᱨ ᱛᱷᱟᱱ ᱨᱮ ᱦᱩᱭᱩᱜ ᱠᱟᱱᱟ᱾ ᱜᱚᱢᱠᱮ, ᱟᱨ ᱢᱤᱫᱴᱮᱡ ᱠᱩᱠᱞᱤ ᱛᱟᱦᱮᱱ ᱠᱟᱱᱟ ᱡᱮ ᱯᱩᱴᱷᱤᱭᱟᱹ ᱯᱨᱚᱠᱷᱚᱸᱰ ᱨᱮ ᱫᱤᱠᱩ ᱠᱚ ᱢᱮᱱᱟᱜ ᱟᱠᱟᱫ ᱠᱚᱣᱟ, ᱮᱴᱟᱜ ᱥᱚᱢᱟᱡᱽ ᱨᱮᱱ ᱦᱚᱲ ᱢᱮᱱᱟᱜ ᱟᱠᱟᱫ ᱠᱚᱣᱟ, ᱥᱟᱶᱛᱟ ᱥᱚᱢᱟᱡᱽ ᱵᱟᱫ ᱠᱟᱛᱮ ᱮᱴᱟᱜ ᱠᱚ ᱥᱚᱢᱟᱡᱽ ᱨᱮᱱ ᱢᱮᱱᱟᱜ ᱟᱠᱟᱫ ᱠᱚᱣᱟ, ᱢᱩᱥᱞᱤᱢ ᱥᱚᱢᱟᱡᱽ, ᱦᱤᱱᱫᱩ ᱥᱚᱢᱟᱡᱽ, ᱟᱨᱦᱚᱸ ᱮᱴᱟᱜ ᱮᱴᱟᱜ ᱥᱚᱢᱟᱡᱽ ᱠᱚ ᱢᱮᱱᱟᱜ ᱟᱠᱟᱫ ᱠᱚᱣᱟ ᱠᱚ᱾ ᱛᱚ ᱚᱱᱟ ᱵᱷᱤᱛᱨᱤ ᱨᱮ ᱟᱨᱦᱚᱸ ᱯᱨᱚᱥᱟᱥᱚᱱ ᱢᱮᱱᱟᱜ ᱟᱠᱟᱫ ᱠᱚᱣᱟ, ᱯᱩᱴᱷᱤᱭᱟᱹ ᱛᱷᱟᱱᱟ ᱨᱮ ᱢᱮᱱᱟᱜ ᱟᱠᱟᱫ ᱠᱚᱣᱟ, ᱵᱤᱰᱤᱳ ᱚᱯᱷᱤᱥ ᱢᱮᱱᱟᱜ ᱟᱠᱟᱫ ᱠᱚᱣᱟ᱾ ᱱᱚᱜᱼᱚᱭ ᱱᱚᱣᱟ ᱛᱷᱟᱱᱟ ᱯᱨᱚᱥᱟᱥᱚᱱ ᱥᱮᱫ ᱞᱮᱠᱟᱛᱮ ᱥᱮ ᱵᱟᱝ ᱵᱤᱰᱤᱳ ᱚᱯᱷᱤᱥ ᱥᱮᱫ ᱞᱮᱠᱟᱛᱮ ᱩᱱᱠᱩ ᱵᱤᱰᱤᱳ ᱟᱨ ᱛᱷᱟᱱᱟ ᱱᱩᱠᱩ ᱪᱮᱫ ᱞᱮᱠᱟ ᱱᱚᱡᱚᱨᱤᱭᱟ ᱛᱮᱠᱚ ᱧᱮᱞᱮᱫ ᱠᱟᱱᱟ? ᱩᱱᱠᱩᱣᱟᱜ ᱯᱨᱚᱛᱤᱠᱨᱤᱭᱟ ᱪᱮᱫ ᱞᱮᱠᱟ ᱦᱩᱭᱩᱜ ᱠᱟᱱᱟ ᱡᱮ 9 ᱡᱟᱱᱩᱣᱟᱨᱤ ᱦᱤᱞᱳᱜ ᱠᱚ ᱡᱟᱣᱨᱟᱜ ᱠᱟᱱ, ᱩᱱᱠᱩᱣᱟᱜ ᱯᱨᱚᱛᱤᱠᱨᱤᱭᱟ ᱪᱮᱫ ᱞᱮᱠᱟ ᱛᱟᱦᱮᱱ ᱠᱟᱱᱟ? ᱱᱚᱣᱟ ᱨᱮ ᱵᱮᱥ ᱟᱨ ᱵᱟᱹᱲᱤᱡ ᱪᱮᱫ ᱢᱮᱱᱟᱜ ᱟᱠᱟᱫᱟ? ᱛᱚ ᱟᱵᱚᱣᱟᱜ ᱱᱤᱭᱟᱹ ᱡᱮ ᱱᱚᱰᱮ ᱦᱩᱭᱩᱜ ᱠᱟᱱ ᱥᱚᱦᱨᱟᱭ ᱯᱚᱨᱚᱵᱽ ᱨᱮ ᱠᱤ ᱯᱨᱚᱥᱟᱥᱚᱱ ᱥᱮᱫ ᱠᱷᱚᱱ ᱦᱚᱸ ᱟᱹᱰᱤ ᱥᱟᱨᱦᱟᱣ ᱦᱩᱭᱩᱜ ᱠᱟᱱᱟ ᱠᱤ ᱟᱯᱮᱭᱟᱜ ᱟᱹᱨᱤᱪᱟᱹᱞᱤ ᱵᱟᱧᱪᱟᱣ ᱫᱚᱦᱚᱭ ᱛᱟᱵᱮ ᱯᱮ᱾ ᱛᱚ ᱚᱱᱟ ᱞᱟᱹᱜᱤᱫ ᱩᱱᱠᱩ ᱦᱚᱸ ᱟᱵᱚ ᱜᱚᱲᱚ ᱥᱚᱯᱚᱦᱚᱫ ᱠᱚ ᱮᱢᱚᱜ ᱠᱟᱱᱟ᱾ ᱵᱤᱰᱤᱳ ᱦᱩᱭᱱᱟ, ᱤᱥᱠᱮ ᱵᱟᱫ ᱛᱷᱟᱱᱟ ᱯᱨᱚᱵᱷᱟᱨᱤ ᱦᱩᱭᱱᱟ, ᱛᱷᱟᱱᱟ ᱯᱨᱚᱵᱷᱟᱨᱤ ᱟᱭᱟᱜ ᱟᱡ ᱨᱮᱱ ᱡᱚ ᱯᱨᱚᱥᱟᱥᱚᱱ ᱨᱮᱱ ᱡᱚ ᱠᱟᱹᱢᱤᱭᱟᱹ ᱠᱚ ᱛᱟᱦᱮᱱ ᱠᱟᱱ, ᱩᱱᱠᱩ ᱦᱚᱸ ᱨᱤᱯᱳᱨᱴ ᱦᱩᱭᱩᱜ ᱠᱟᱱᱟ᱾ ᱫᱤᱥᱚᱢ ᱠᱷᱚᱵᱚᱨ ᱛᱟᱞᱟᱛᱮ ᱛᱮᱦᱮᱧ ᱵᱚᱱ ᱥᱮᱴᱮᱨ ᱟᱠᱟᱱᱟ ᱵᱚᱱ, ᱟᱨ ᱥᱮᱴᱮᱨ ᱟᱠᱟᱱᱟ ᱵᱚᱱ ᱱᱚᱰᱮ ᱠᱚ ᱫᱩᱲᱩᱵ ᱟᱠᱟᱱ ᱛᱟᱵᱚᱱᱟ ᱟᱵᱚᱣᱟᱜ ᱨᱮᱱ ᱯᱩᱴᱷᱤᱭᱟᱹ ᱨᱮᱱ ᱜᱚᱢᱠᱮ ᱠᱚ᱾ ᱱᱚᱰᱮ ᱨᱟᱡᱮᱥ ᱫᱟ ᱢᱮᱱᱟᱜ ᱟᱠᱟᱫᱮᱭᱟ, ᱟᱨᱦᱚᱸ ᱥᱚᱸᱜᱮ ᱛᱮ ᱟᱨᱦᱚᱸ ᱢᱮᱱᱟᱜ ᱟᱠᱟᱫ ᱠᱚᱣᱟ ᱱᱚᱰᱮ᱾ ᱟᱫᱚ ᱛᱤᱦᱤᱧ ᱱᱚᱣᱟ 9 ᱡᱟᱱᱩᱣᱟᱨᱤ ᱡᱟᱦᱟᱸ ᱫᱚ ᱫᱤᱥᱚᱢ ᱨᱮ, ᱢᱟᱱᱮ ᱯᱩᱨᱟᱹ ᱵᱤᱥᱥᱚ ᱨᱮ ᱥᱟᱱᱛᱟᱲ ᱠᱚ ᱥᱚᱨᱦᱟᱭᱚᱜᱼᱟ ᱠᱚ 9 ᱡᱟᱱᱩᱣᱟᱨᱤ ᱢᱤᱫ ᱫᱤᱱ ᱛᱮ, ᱢᱤᱫ ᱫᱤᱱ ᱛᱮ᱾ ᱱᱚᱣᱟ ᱤᱫᱤ ᱠᱟᱛᱮ ᱵᱚᱱ ᱵᱟᱰᱟᱭᱟᱵᱚᱱ, ᱟᱨᱦᱚᱸ ᱟᱹᱰᱤ ᱜᱟᱱ ᱠᱟᱛᱷᱟ ᱵᱚᱱ ᱵᱟᱰᱟᱭᱟᱵᱚᱱ ᱛᱤᱦᱤᱧ ᱨᱟᱡᱮᱥ ᱜᱚᱢᱠᱮ ᱴᱷᱮᱱ᱾ ᱟᱫᱚ ᱫᱮᱞᱟ ᱨᱟᱡᱮᱥ ᱜᱚᱢᱠᱮ ᱠᱷᱚᱱ ᱱᱟᱥᱮᱭᱟᱜ ᱠᱟᱛᱷᱟ ᱵᱚᱱ ᱵᱟᱰᱟᱭ ᱠᱟᱜ ᱞᱮᱜᱮ᱾ ᱜᱚᱢᱠᱮ, ᱟᱯᱮ ᱱᱚᱜᱼᱚᱭ ᱯᱩᱴᱷᱤᱭᱟᱹ ᱨᱮ ᱡᱟᱦᱟᱸ ᱫᱚ 9 ᱡᱟᱱᱩᱣᱟᱨᱤ ᱦᱤᱞᱳᱜ ᱯᱮ ᱡᱟᱣᱨᱟᱜ ᱠᱟᱱᱟ ᱟᱨ ᱢᱤᱫᱴᱮᱱ ᱱᱚᱰᱮ ᱡᱟᱣᱨᱟ ᱠᱟᱛᱮ ᱥᱚᱨᱦᱟᱭ ᱨᱮᱭᱟᱜ ᱫᱤᱱ, ᱡᱮᱦᱮᱛᱩ ᱢᱚᱬᱮ ᱥᱤᱧ ᱢᱚᱬᱮ ᱧᱤᱫᱟᱹ ᱦᱩᱭᱩᱜᱚᱜ ᱠᱟᱱᱟ ᱥᱚᱨᱦᱟᱭ, ᱛᱚ ᱚᱠᱟ ᱦᱤᱞᱳᱜ ᱫᱤᱱ ᱯᱮ ᱡᱟᱣᱨᱟᱜ ᱠᱟᱱᱟ ᱟᱨ ᱱᱚᱣᱟ ᱫᱚ ᱪᱮᱫ ᱞᱮᱠᱟ ᱛᱮᱯᱮ ᱮᱦᱚᱵ ᱠᱮᱜᱼᱟ? ᱠᱟᱹᱴᱤᱡ ᱞᱟᱹᱭ ᱛᱟᱵᱚᱱ ᱢᱮᱥᱮ᱾ ᱤᱧ ᱫᱚ ᱨᱟᱡᱮᱥ ᱠᱤᱥᱠᱩ, ᱱᱤᱭᱟᱹ ᱯᱩᱴᱷᱤᱭᱟᱹ ᱢᱟᱰᱮᱨ ᱢᱟᱹᱡᱷᱤ ᱛᱷᱟᱱ ᱨᱮᱱ ᱥᱚᱪᱤᱵᱽ ᱠᱟᱹᱱᱟᱹᱧ ᱟᱨ ᱫᱩᱥᱨᱤ ᱢᱤᱫᱴᱟᱝ ᱟᱨᱦᱚᱸ ᱯᱚᱫᱵᱷᱟᱨ ᱢᱮᱱᱟᱜᱼᱟ, ᱟᱥᱮᱠᱟ ᱵᱤᱦᱟᱨ ᱠᱷᱚᱡ ᱡᱮᱱᱟᱨᱮᱞ ᱥᱮᱠᱨᱮᱴᱟᱨᱤ ᱠᱟᱹᱱᱟᱹᱧ᱾ ᱱᱤᱭᱟᱹ ᱨᱮᱭᱟᱜ ᱮᱛᱚᱦᱚᱵ ᱫᱚ ᱪᱟᱞᱟᱣᱮᱱ ᱢᱚᱴᱟᱢᱩᱴᱤ 2018 ᱠᱷᱚᱡ ᱮᱛᱚᱦᱚᱵ ᱠᱟᱱᱟ᱾ ᱢᱟᱱᱮ ᱫᱤᱥᱚᱢ ᱥᱚᱨᱦᱟᱭ ᱡᱮ ᱢᱟᱱᱟᱣ ᱦᱩᱭᱩᱜ ᱠᱟᱱ ᱯᱩᱴᱷᱤᱭᱟᱹ ᱯᱨᱚᱠᱷᱚᱸᱰ ᱨᱮ, ᱱᱤᱭᱟᱹ ᱟᱹᱰᱤ ᱢᱚᱛᱞᱚᱵ ᱦᱩᱰᱤᱧ ᱦᱩᱰᱤᱧ ᱠᱚᱲᱟ ᱜᱤᱫᱽᱨᱟᱹ, ᱵᱟᱵᱟ ᱠᱚ, ᱜᱚᱜᱚ ᱠᱚ ᱡᱚᱛᱚ ᱠᱚ ᱠᱩᱨᱩᱢᱩᱴᱩ ᱠᱟᱛᱮᱫ ᱱᱤᱭᱟᱹ ᱢᱤᱫᱴᱟᱝ ᱟᱯᱱᱟᱨᱟᱜ ᱥᱚᱢᱟᱡᱽ ᱨᱮ ᱠᱤ ᱟᱵᱚᱣᱟᱜ ᱥᱚᱨᱦᱟᱭ ᱯᱚᱨᱚᱵᱽ ᱪᱮᱫ ᱠᱟᱱᱟ ᱟᱨ ᱪᱮᱫ ᱵᱤᱥᱚᱭ ᱪᱮᱫ ᱞᱮᱠᱟᱛᱮ ᱢᱟᱱᱟᱣ ᱪᱟᱦᱤᱭᱮ, ᱱᱤᱭᱟᱹ ᱵᱤᱥᱚᱭ ᱛᱮ ᱩᱱ ᱡᱚᱠᱷᱟᱡ ᱫᱩᱯᱲᱩᱵ ᱦᱩᱭ ᱞᱮᱱᱟ᱾ ᱛᱚ ᱱᱤᱭᱟᱹ ᱨᱮ ᱯᱩᱨᱟᱹ ᱯᱨᱚᱠᱷᱚᱸᱰ ᱥᱛᱚᱨ ᱨᱮᱱ ᱠᱚ ᱡᱟᱣᱨᱟ ᱞᱮᱱᱟ, ᱢᱟᱹᱡᱷᱤ ᱦᱟᱲᱟᱢ ᱠᱚ, ᱟᱛᱳ ᱨᱟᱭᱟᱛ ᱠᱚ᱾ ᱛᱚ ᱠᱩᱨᱩᱢᱩᱴᱩ ᱛᱟᱦᱮᱸᱭᱮᱱᱟ ᱵᱚᱞᱮ ᱟᱵᱚ ᱦᱚᱸ ᱢᱤᱫᱴᱟᱝ ᱱᱚᱝᱠᱟ ᱟᱱᱮ ᱣᱟᱞᱟ ᱥᱚᱢᱚᱭ ᱨᱮ ᱟᱵᱚᱣᱟᱜ ᱡᱩᱫᱤ ᱢᱤᱫ ᱥᱟᱶᱛᱮ ᱟᱜᱟᱨ ᱵᱟᱵᱚᱱ ᱥᱚᱨᱦᱟᱭᱚᱜ ᱠᱟᱱ ᱠᱷᱟᱡ, ᱟᱵᱚᱣᱟᱜ ᱟᱜᱟᱨ ᱵᱟᱹᱭ ᱵᱟᱹᱭ ᱛᱮ ᱟᱫ ᱪᱟᱵᱟᱜ ᱛᱟᱵᱚᱱᱟ ᱟᱵᱚᱣᱟᱜ ᱟᱹᱨᱤᱪᱟᱹᱞᱤ᱾ ᱛᱚ ᱚᱱᱟ ᱢᱤᱫᱴᱟᱝ ᱡᱚᱜᱟᱲ ᱡᱚᱛᱚᱱ ᱞᱟᱹᱜᱤᱫ ᱛᱮ 9 ᱡᱟᱱᱩᱣᱟᱨᱤ ᱯᱨᱚᱛᱮᱠ ᱥᱟᱞ ᱱᱚᱰᱮ ᱯᱩᱴᱷᱤᱭᱟᱹ ᱢᱟᱰᱮᱨ ᱢᱟᱹᱡᱷᱤ ᱛᱷᱟᱱ ᱨᱮ ᱦᱩᱭᱩᱜ ᱠᱟᱱᱟ᱾ ᱟᱨ ᱱᱤᱭᱟᱹ 2018 ᱨᱮ ᱮᱛᱚᱦᱚᱵ ᱞᱮᱱᱟ ᱟᱨ ᱱᱤᱨᱚᱱᱛᱚᱨ ᱱᱚᱜᱼᱚᱭ ᱯᱨᱚᱛᱮᱠ ᱵᱚᱪᱷᱚᱨ ᱜᱮ ᱦᱩᱭᱩᱜ ᱠᱟᱱᱟ 9 ᱡᱟᱱᱩᱣᱟᱨᱤ ᱨᱮ ᱟᱞᱮ ᱟᱵᱚ ᱱᱤᱭᱟᱹ ᱯᱩᱴᱷᱤᱭᱟ ᱯᱨᱚᱠᱷᱚᱸᱰ ᱨᱮ ᱟᱹᱛᱩ ᱟᱹᱛᱩ ᱨᱮ ᱢᱤᱫ ᱥᱟᱶᱛᱮ ᱢᱤᱫ ᱟᱲᱟᱝ ᱢᱤᱫ ᱛᱟᱲᱟᱢ ᱞᱮᱠᱟᱨᱠᱮ ᱟᱵᱚ ᱥᱟᱱᱛᱟᱲ ᱥᱚᱢᱟᱡᱽ ᱨᱮᱭᱟᱜ ᱡᱚ ᱥᱚᱦᱨᱟᱭ ᱯᱚᱨᱚᱵᱽ ᱦᱩᱭᱩᱜ ᱠᱟᱱ᱾ 9 ᱡᱟᱱᱩᱣᱟᱨᱤ ᱦᱤᱞᱳᱜ ᱯᱮ ᱡᱟᱣᱨᱟᱜ ᱠᱟᱱ ᱯᱩᱴᱷᱤᱭᱟᱹ ᱨᱮ, ᱛᱤᱱᱟᱹᱜ ᱜᱟᱱ ᱟᱹᱛᱩ ᱨᱮᱱ ᱦᱚᱲ ᱠᱚ ᱡᱟᱣᱨᱟᱜ ᱠᱟᱱᱟ? ᱱᱤᱭᱟᱹ ᱫᱚ ᱢᱚᱴᱟᱢᱩᱴᱤ ᱟᱵᱮᱱ ᱥᱟᱵ ᱠᱟᱜ ᱵᱮᱱ, 80-90 ᱴᱤ ᱟᱹᱛᱩ ᱠᱷᱚᱡ ᱠᱚ ᱡᱟᱣᱨᱟᱜ ᱠᱟᱱᱟ᱾ ᱯᱩᱴᱷᱤᱭᱟ ᱯᱨᱚᱠᱷᱚᱸᱰ ᱨᱮ 150 ᱞᱮᱠᱟ ᱟᱹᱛᱩ ᱢᱮᱱᱟᱜᱼᱟ᱾ ᱟᱫᱚ ᱚᱱᱠᱟ ᱜᱮ ᱮᱴᱠᱮᱴᱚᱬᱮ ᱚᱠᱚᱭ ᱠᱚᱣᱟᱜ ᱯᱚᱨᱤᱵᱟᱨ ᱨᱮ ᱛᱟᱦᱮᱱ ᱠᱟᱱᱟ, ᱡᱤᱥᱠᱮ ᱠᱟᱨᱚᱱ ᱩᱱᱟᱹᱜ ᱵᱟᱠᱚ ᱡᱟᱣᱨᱟ ᱫᱟᱲᱮᱭᱟᱜ ᱠᱟᱱᱟ᱾ ᱟᱫᱚ ᱮᱱᱦᱚᱸ ᱱᱚᱰᱮ ᱮᱛᱚᱦᱚᱵ ᱮᱱ ᱥᱮᱨᱢᱟ ᱢᱟ ᱡᱚᱛᱚ ᱠᱷᱚᱡ ᱢᱟᱨᱟᱝ ᱥᱚᱝᱠᱷᱭᱟ ᱛᱟᱦᱮᱸ ᱠᱟᱱᱟ, ᱞᱟᱜᱽ ᱵᱷᱟᱜᱽ 5000 ᱥᱚᱝᱠᱷᱭᱟ ᱛᱟᱦᱮᱸ ᱠᱟᱱᱟ᱾ ᱟᱫᱚ ᱮᱱᱦᱚᱸ ᱱᱚᱰᱮ ᱵᱟᱝ ᱠᱟᱛᱮ ᱨᱮᱦᱚᱸ 3000, 3500, 2500 ᱠᱚ ᱡᱟᱣᱨᱟᱜ ᱠᱟᱱ ᱛᱟᱵᱚᱱ ᱜᱮᱭᱟ᱾ ᱟᱨ ᱱᱤᱭᱟᱹ ᱵᱟᱨ ᱱᱚᱝᱠᱟ ᱟᱞᱮ ᱠᱩᱨᱩᱢᱩᱴᱩ ᱫᱚᱦᱚ ᱠᱟᱱᱟ ᱠᱤ ᱡᱚᱛᱚ ᱠᱷᱚᱡ ᱱᱟᱯᱟᱭ ᱠᱤ ᱮᱛᱚᱦᱚᱵ ᱨᱮ ᱪᱮᱫ ᱞᱮᱠᱟ ᱡᱟᱣᱨᱟ ᱦᱩᱭ ᱞᱮᱱ, ᱚᱱᱠᱟ ᱜᱮ ᱱᱤᱭᱟᱹ ᱵᱟᱨ ᱦᱚᱸ ᱢᱟᱨᱟᱝ ᱛᱮᱠᱚ ᱡᱟᱣᱨᱟᱜ ᱨᱮᱭᱟᱜ ᱢᱤᱫᱴᱟᱝ ᱜᱚᱴᱟ ᱦᱩᱭ ᱠᱟᱱᱟ᱾ ᱟᱪᱪᱷᱟ, 9 ᱡᱟᱱᱩᱣᱟᱨᱤ ᱦᱤᱞᱳᱜ ᱡᱟᱦᱟᱸ ᱯᱩᱴᱷᱤᱭᱟᱹ ᱨᱮᱯᱮ ᱡᱟᱣᱨᱟᱜ ᱠᱟᱱᱟ, ᱯᱩᱴᱷᱤᱭᱟᱹ ᱯᱨᱚᱠᱷᱚᱸᱰ ᱵᱟᱫ ᱠᱟᱛᱮ ᱪᱮᱫ ᱮᱴᱟᱜ ᱮᱴᱟᱜ ᱰᱤᱥᱴᱨᱤᱠᱴ ᱠᱷᱚᱱ ᱥᱮ ᱵᱟᱝᱜᱟᱞ ᱥᱩᱨ ᱥᱩᱯᱩᱨ ᱨᱮ ᱢᱮᱱᱟᱜ ᱟᱠᱟᱫ, ᱯᱩᱴᱷᱤᱭᱟᱹ ᱵᱚᱰᱟᱨ ᱨᱮ ᱢᱮᱱᱟᱜ ᱟᱠᱟᱫ ᱵᱟᱝᱜᱟᱞ, ᱦᱮᱸ᱾ ᱛᱚ ᱵᱟᱝᱜᱟᱞ ᱠᱷᱚᱱ ᱦᱚᱸ ᱪᱮᱫ ᱠᱚ ᱦᱤᱡᱩᱜᱚᱜ ᱠᱟᱱ ᱜᱮᱭᱟ? ᱠᱤᱪᱷᱩ ᱜᱟᱱ ᱠᱚ ᱦᱤᱡᱩᱜ ᱠᱟᱱ ᱜᱮᱭᱟ ᱠᱤ ᱱᱚᱰᱮ ᱦᱤᱡᱩᱜ ᱨᱮᱭᱟᱜ ᱢᱮᱱ ᱤᱭᱟᱹ ᱫᱚ ᱪᱮᱫ ᱠᱟᱱᱟ ᱵᱚᱞᱮ, ᱱᱚᱰᱮ ᱟᱞᱮ ᱵᱚᱡᱷᱟ ᱛᱩᱧ ᱛᱟᱦᱮᱱ ᱠᱟᱱᱟ, ᱟᱜ ᱛᱩᱧ ᱡᱚ ᱵᱚ ᱢᱮᱛᱟᱜ ᱠᱟᱱᱟ ᱵᱚᱞᱮ, ᱟᱜ ᱟᱹᱯᱟᱹᱲᱤ ᱵᱚᱡᱷᱟ ᱛᱩᱧ ᱡᱚ ᱦᱩᱭᱩᱜ ᱠᱟᱱ, ᱚᱱᱟ ᱨᱮᱭᱟᱜ ᱢᱤᱫᱴᱟᱝ ᱟᱞᱟᱜᱽ ᱤᱭᱟᱹ ᱫᱚᱦᱚ ᱦᱩᱭᱩᱜ ᱠᱟᱱᱟ ᱠᱤ ᱚᱱᱟᱨᱮ ᱥᱤᱨᱯᱟᱹ ᱛᱟᱦᱮᱱ ᱠᱟᱱᱟ, ᱯᱨᱚᱛᱷᱚᱢ, ᱫᱩᱛᱤᱭᱚ, ᱛᱨᱤᱛᱤᱭᱚ, ᱚᱱᱟ ᱞᱮᱠᱟᱛᱮ ᱠᱩᱪ ᱵᱟᱝᱜᱟᱞ ᱠᱷᱚᱡ ᱦᱚᱸᱠᱚ ᱦᱤᱡᱩᱜ ᱠᱟᱱᱟ, ᱟᱵᱚ ᱥᱟᱱᱛᱟᱞ ᱵᱚᱭᱦᱟ ᱠᱚ, ᱢᱤᱥᱨᱟ ᱠᱚ ᱥᱮᱴᱮᱨᱚᱜ ᱠᱟᱱ ᱜᱮᱭᱟ᱾ ᱟᱪᱪᱷᱟ, ᱱᱚᱣᱟ ᱯᱩᱴᱷᱤᱭᱟᱹ ᱯᱨᱚᱠᱷᱚᱸᱰ ᱨᱮ ᱱᱚᱜᱼᱚᱭ 9 ᱡᱟᱱᱩᱣᱟᱨᱤ ᱦᱤᱞᱳᱜ ᱡᱮ ᱢᱤᱫ ᱫᱤᱱ ᱛᱮ ᱥᱚᱨᱦᱟᱭ ᱨᱮᱭᱟᱜ ᱱᱚᱜᱼᱚᱭ 80ᱴᱤ ᱟᱛᱳ ᱨᱮᱱ ᱦᱚᱲ ᱠᱚ ᱦᱤᱡᱩᱜᱚᱜ ᱠᱟᱱᱟ ᱠᱚ, ᱛᱚ ᱚᱱᱟ 80ᱴᱤ ᱟᱛᱳ ᱨᱮᱱ ᱯᱨᱚᱛᱮᱠᱴᱤ ᱦᱚᱲ ᱥᱮ ᱢᱟᱹᱡᱷᱤ ᱠᱚ, ᱢᱟᱯᱟᱧᱡᱤ ᱠᱚᱣᱟᱜ, ᱩᱱᱠᱩ ᱠᱚᱣᱟᱜ ᱠᱟᱛᱷᱟ ᱪᱮᱫ ᱠᱚ ᱢᱮᱱᱮᱫ ᱠᱟᱱᱟ ᱡᱮ ᱱᱚᱜᱼᱚᱭ ᱢᱤᱫ ᱫᱤᱱ ᱛᱮ ᱥᱚᱨᱦᱟᱭ ᱦᱩᱭᱩᱜ ᱠᱟᱱᱟ, ᱱᱚᱣᱟ ᱵᱷᱟᱜᱮ ᱠᱚ ᱢᱮᱱᱮᱫ ᱠᱟᱱᱟ? ᱟᱹᱰᱤ ᱥᱟᱨᱦᱟᱣ᱾ ᱡᱚᱠᱷᱚᱱ ᱮᱛᱚᱦᱚᱵ ᱞᱮᱱᱟ ᱩᱱ ᱡᱚᱠᱷᱟᱡ ᱠᱷᱚᱡ ᱜᱮ ᱱᱤᱛ ᱢᱟ ᱞᱟᱜᱽ ᱵᱷᱟᱜᱽ 2018 ᱡᱮ ᱮᱛᱚᱦᱚᱵ ᱦᱩᱭ ᱞᱮᱱ, ᱩᱱ ᱥᱮᱨᱢᱟ ᱢᱟ ᱱᱚᱝᱠᱟ ᱢᱚᱛᱞᱚᱵ ᱟᱛᱳ ᱨᱮᱱ ᱩᱱᱟᱹᱜ ᱫᱚ ᱵᱟᱠᱚ ᱡᱟᱣᱨᱟ ᱞᱮᱱᱟ, ᱢᱮᱱᱠᱷᱟᱱ ᱛᱮ ᱵᱟᱠᱚ ᱥᱚᱨᱦᱟᱭᱚᱜ ᱠᱟᱱ ᱛᱟᱦᱮᱸᱜᱼᱟ᱾ 2018 ᱠᱮ ᱵᱟᱫ ᱱᱤᱛ ᱯᱩᱨᱮ ᱯᱨᱚᱠᱷᱚᱸᱰ ᱥᱛᱚᱨ ᱨᱮᱫᱚ ᱪᱮᱫ ᱠᱤ ᱟᱨ ᱠᱚ ᱵᱞᱚᱠ ᱨᱮ ᱱᱚᱰᱮᱱᱟᱜ ᱧᱮᱞ ᱛᱮ ᱠᱤ ᱱᱚᱝᱠᱟ ᱜᱮ ᱯᱩᱴᱷᱤᱭᱟ ᱨᱮ ᱪᱮᱫ ᱞᱮᱠᱟ ᱦᱩᱭᱩᱜ ᱠᱟᱱ, ᱚᱱᱠᱟ ᱜᱮ ᱟᱨ ᱠᱚ ᱯᱨᱚᱠᱷᱚᱸᱰ ᱨᱮ ᱦᱩᱭᱩᱜ ᱠᱟᱱᱟ᱾ ᱫᱤᱜᱷᱟᱞᱯᱮᱝ ᱦᱩᱭᱱᱟ, ᱴᱷᱟᱠᱩᱨᱜᱚᱸᱡᱽ ᱦᱩᱭᱱᱟ, ᱠᱚᱪᱟᱫᱷᱚᱢᱚᱱ ᱦᱩᱭᱱᱟ, ᱠᱤᱥᱟᱱᱜᱚᱸᱡᱽ ᱦᱩᱭᱱᱟ, ᱯᱮᱲᱦᱟᱜᱟᱸᱡᱽ ᱦᱩᱭᱱᱟ, ᱱᱤᱭᱟᱹ ᱥᱟᱱᱟᱢ ᱵᱞᱚᱠ ᱨᱮ ᱫᱚ ᱪᱮᱫ ᱥᱟᱵ ᱠᱟᱜ ᱢᱮ ᱯᱩᱨᱮ ᱵᱤᱦᱟᱨ ᱨᱮ ᱯᱟᱥᱮᱡ ᱟᱯᱠᱟ ᱯᱩᱨᱱᱤᱭᱟ ᱦᱩᱭᱩᱜ ᱠᱟᱱᱟ, ᱠᱟᱴᱤᱦᱟᱨ ᱦᱩᱭᱩᱜ ᱠᱟᱱᱟ, ᱡᱚᱛᱚ ᱱᱚᱰᱮᱱᱟᱜ ᱠᱩᱪ ᱵᱚᱞᱮ ᱵᱟᱠᱚ ᱢᱮᱱ ᱠᱟᱜ ᱫᱚ ᱵᱚᱞᱮ ᱠᱩᱨᱩᱢᱩᱴᱩ ᱛᱟᱦᱮᱸ ᱠᱟᱱᱟ ᱠᱤ ᱡᱚᱛᱚ ᱟᱵᱚ ᱱᱚᱰᱮᱱᱟᱜ ᱢᱮᱥᱮᱡᱽ ᱪᱟᱞᱟᱜ ᱠᱤ ᱱᱚᱝᱠᱟ ᱜᱮ ᱡᱚᱛᱚ ᱟᱵᱚ ᱯᱩᱨᱮ ᱵᱤᱦᱟᱨ ᱨᱮᱵᱚᱱ ᱥᱚᱨᱦᱟᱭᱚᱜᱼᱟ᱾ ᱟᱨ ᱫᱚ ᱪᱮᱫ ᱵᱤᱦᱟᱨ ᱫᱚ ᱪᱮᱫ ᱯᱩᱨᱟᱹ ᱵᱤᱥᱣᱚ ᱨᱮ ᱡᱮᱢᱚᱱ ᱥᱚᱨᱦᱟᱭ ᱦᱩᱭᱩᱜ ᱠᱟᱱ ᱦᱩᱭᱩᱜ ᱡᱮᱢᱚᱱ᱾ 2018 ᱠᱷᱚᱱ ᱛᱤᱦᱤᱧ ᱯᱩᱱ ᱫᱷᱚᱢ ᱢᱟᱱᱟᱣ ᱦᱩᱭᱱᱟ 9 ᱡᱟᱱᱩᱣᱟᱨᱤ ᱯᱩᱴᱷᱤᱭᱟᱹ ᱨᱮ᱾ ᱦᱮᱸ᱾ ᱟᱨ ᱱᱤᱭᱟᱹ 2023 ᱨᱮ ᱱᱤᱭᱟᱹ ᱵᱟᱨ ᱦᱩᱭᱩᱜᱼᱟ 9 ᱡᱟᱱᱩᱣᱟᱨᱤ, 2024 ᱨᱮ᱾ ᱦᱮᱸ, ᱦᱮᱸ, ᱦᱮᱸ᱾ 9 ᱡᱟᱱᱩᱣᱟᱨᱤ ᱨᱮ ᱟᱨᱦᱚᱸ ᱡᱟᱣᱨᱟ ᱦᱩᱭᱩᱜ ᱠᱟᱱᱟ ᱯᱩᱴᱷᱤᱭᱟᱹ ᱨᱮ᱾ ᱢᱟᱱᱮ ᱱᱤᱭᱟᱹ ᱵᱟᱨ 2024 ᱨᱮᱫᱚ ᱢᱚᱬᱮ ᱫᱷᱚᱢ ᱦᱩᱭᱩᱜᱚᱜᱼᱟ᱾ ᱦᱮᱸ, ᱦᱮᱸ᱾ ᱛᱚ ᱱᱤᱭᱟᱹ ᱢᱚᱬᱮ ᱫᱷᱚᱢ ᱨᱮ ᱟᱹᱰᱤ ᱜᱟᱱ ᱡᱟᱭᱜᱟ ᱨᱮᱜᱮ ᱠᱚ ᱵᱟᱰᱟᱭ ᱠᱮᱫᱟ ᱡᱮ 9 ᱡᱟᱱᱩᱣᱟᱨᱤ ᱨᱮᱜᱮ ᱱᱚᱣᱟ ᱟᱵᱚ ᱫᱚᱵᱚᱱ ᱥᱚᱨᱦᱟᱭᱚᱜᱼᱟ ᱵᱚᱱ᱾ ᱟᱨ ᱚᱱᱟ ᱠᱟᱱ ᱜᱮᱭᱟ ᱩᱱ ᱦᱤᱞᱳᱜ ᱮᱛᱚᱦᱚᱵ ᱫᱤᱱ ᱥᱮ ᱢᱩᱪᱟᱹᱫ ᱫᱤᱱ ᱠᱟᱱᱟ᱾ ᱱᱟᱥᱮ ᱚᱱᱟ ᱵᱚᱱ ᱮᱛᱚᱦᱚᱵ ᱫᱤᱱ ᱠᱟᱱᱟ᱾ ᱩᱱ ᱦᱤᱞᱳᱜ ᱫᱚ ᱩᱢᱩᱜ ᱞᱮᱠᱟᱱᱟᱜ ᱢᱤᱫᱴᱮᱱ ᱮᱛᱚᱦᱚᱵ ᱫᱤᱱ ᱠᱟᱱᱟ᱾ ᱟᱵᱚ ᱫᱚ ᱥᱚᱨᱦᱟᱭ ᱯᱤᱪᱷᱟᱹ ᱵᱚᱱ ᱩᱢᱩᱜᱚᱜᱼᱟ ᱵᱚᱱ ᱟᱨ ᱮᱦᱚᱵ ᱫᱤᱱ ᱠᱟᱱᱟ᱾ ᱜᱚᱢᱠᱮ, ᱟᱨ ᱢᱤᱫᱴᱮᱡ ᱠᱩᱠᱞᱤ ᱛᱟᱦᱮᱱ ᱠᱟᱱᱟ᱾ ᱱᱚᱜᱼᱚᱭ 5 ᱥᱮᱨᱢᱟ ᱦᱟᱸᱜ ᱯᱩᱨᱟᱹᱜ ᱠᱟᱱᱟ 2024 9 ᱡᱟᱱᱩᱣᱟᱨᱤ ᱦᱤᱞᱳᱜ᱾ ᱛᱚ ᱱᱚᱣᱟ ᱨᱮ ᱟᱨ ᱱᱤᱭᱟᱹ ᱵᱟᱨ ᱪᱮᱫ ᱞᱮᱠᱟ ᱱᱟᱣᱟ ᱟᱨ ᱪᱮᱫ ᱞᱮᱠᱟ ᱵᱮᱥ ᱟᱨ ᱱᱟᱯᱟᱭ ᱦᱩᱭᱩᱜᱼᱟ, ᱚᱱᱟ ᱱᱟᱥᱮᱭᱟᱜ ᱞᱟᱹᱭ ᱵᱮᱱ᱾ ᱱᱤᱭᱟᱹ ᱵᱟᱨ ᱫᱚ ᱱᱚᱝᱠᱟ ᱠᱩᱨᱩᱢᱩᱴᱩ ᱫᱚᱦᱚ ᱦᱩᱭ ᱠᱟᱱᱟ ᱠᱤ ᱪᱟᱞᱟᱣᱮᱱ ᱥᱮᱨᱢᱟ ᱠᱷᱚᱡ ᱫᱚ ᱱᱮᱥ ᱫᱚ ᱢᱚᱛᱞᱚᱵ ᱟᱯᱱᱟᱨᱟᱜ ᱟᱹᱨᱤᱪᱟᱹᱞᱤ ᱦᱤᱥᱟᱹᱵ ᱛᱮ ᱠᱟᱞᱪᱟᱨ ᱞᱮᱠᱟᱛᱮ ᱵᱟᱠᱚ ᱥᱚᱦᱚᱨ ᱥᱮᱴᱮᱨ ᱫᱟᱲᱮᱭᱟᱜ ᱠᱟᱱ ᱛᱟᱦᱮᱸᱫ᱾ ᱟᱫᱚ ᱱᱤᱭᱟᱹ ᱵᱟᱨ ᱡᱮ ᱫᱤᱥᱚᱢ ᱦᱚᱲ ᱨᱮᱱ, ᱯᱨᱚᱠᱷᱚᱸᱰ ᱥᱛᱚᱨ ᱨᱮᱱ, ᱡᱮᱞᱟ ᱥᱛᱚᱨ ᱨᱮᱱ ᱥᱟᱱᱟᱢ ᱵᱚᱭᱦᱟ ᱢᱤᱥᱨᱟ ᱠᱚᱴᱷᱮᱱ ᱱᱮᱦᱚᱨ ᱛᱟᱦᱮᱱ ᱠᱟᱱᱟ ᱠᱤ ᱟᱵᱚᱣᱟᱜ ᱡᱚ ᱴᱨᱮᱰᱤᱥᱚᱱᱟᱞ ᱤᱭᱟᱹ ᱦᱩᱭᱩᱜ ᱠᱟᱱ, ᱵᱟᱠᱚ ᱢᱮᱱ ᱠᱟᱫᱟ ᱥᱟᱡᱽ ᱥᱟᱯᱟᱵ, ᱟᱜ ᱯᱟᱹᱲᱤ, ᱛᱩᱢᱫᱟᱜ ᱴᱟᱢᱟᱠ, ᱤᱥᱠᱮ ᱵᱟᱫ ᱯᱟᱹᱧᱪᱤ ᱰᱮᱸᱜᱟ, ᱯᱟᱹᱧᱪᱤ ᱯᱟᱲᱦᱟᱴ ᱵᱟᱸᱫᱮ ᱠᱟᱛᱮᱫ, ᱱᱟᱪᱟᱣ ᱛᱮ ᱥᱟᱡᱟᱣ ᱥᱟᱯᱲᱟᱣ ᱠᱟᱛᱮᱫ, ᱡᱮᱢᱚᱱ ᱠᱚ ᱟᱵᱚ ᱱᱤᱭᱟᱹ ᱯᱩᱴᱷᱤᱭᱟᱹ ᱢᱟᱹᱡᱷᱤ ᱛᱷᱟᱱ ᱵᱚᱱ ᱥᱚᱦᱚᱨ ᱥᱮᱴᱮᱨᱚᱜ ᱥᱟᱶ ᱥᱟᱶᱛᱮ ᱥᱤᱨᱯᱟᱹ ᱦᱚᱸ ᱱᱟᱯᱟᱭ ᱵᱷᱟᱜᱮ ᱫᱚᱦᱚ ᱦᱩᱭ ᱠᱟᱱᱟ᱾ ᱛᱚ ᱟᱜ ᱛᱩᱧ ᱨᱮ, ᱤᱥᱠᱮ ᱵᱟᱫ ᱱᱤᱭᱟᱹ ᱪᱮᱫ ᱠᱚ ᱢᱮᱛᱟᱜ ᱠᱟᱱᱟ, ᱮᱱᱮᱡ ᱥᱮᱨᱮᱧ ᱨᱮᱦᱚᱸ, ᱱᱤᱭᱟᱹ ᱨᱮᱦᱚᱸ ᱱᱟᱯᱟᱭ ᱱᱟᱯᱟᱭ ᱥᱤᱨᱯᱟᱹ ᱫᱚᱦᱚ ᱦᱩᱭ ᱠᱟᱱᱟ᱾ ᱟᱫᱚ ᱟᱵᱚ ᱠᱚ ᱱᱮᱦᱚᱨ ᱛᱟᱦᱮᱱ ᱠᱟᱱᱟ ᱟᱵᱚ ᱫᱤᱥᱚᱢ ᱨᱮᱱ ᱭᱟ ᱯᱨᱚᱠᱷᱚᱸᱰ ᱥᱛᱚᱨ ᱨᱮᱱ ᱡᱚ ᱵᱚᱭᱦᱟ ᱢᱤᱥᱨᱟ ᱭᱟ ᱜᱚᱜᱚ ᱵᱟᱵᱟ, ᱤᱥᱠᱮ ᱵᱟᱫ ᱢᱟᱹᱡᱷᱤ ᱦᱟᱲᱟᱢ, ᱡᱚᱜᱽ ᱢᱟᱹᱡᱷᱤ ᱥᱟᱱᱟᱢ ᱴᱷᱮᱱ ᱠᱤ ᱱᱤᱭᱟᱹ ᱢᱟᱱᱰᱮᱨ ᱢᱟᱹᱡᱷᱤ ᱛᱷᱟᱱ ᱨᱮ ᱥᱚᱨᱦᱟᱭ ᱦᱤᱞᱳᱜ 9 ᱡᱟᱱᱩᱣᱟᱨᱤ ᱨᱮ ᱠᱚ ᱥᱚᱦᱚᱨ ᱥᱮᱴᱮᱨᱚᱜ᱾ ᱤᱧ ᱥᱮᱫ ᱠᱷᱚᱱ ᱟᱹᱰᱤ ᱟᱹᱰᱤ ᱥᱟᱨᱦᱟᱣ ᱟᱨ ᱱᱮᱦᱚᱨᱤᱧ ᱠᱷᱚᱡᱚᱜ ᱠᱟᱱᱟ᱾ ᱜᱚᱢᱠᱮ, ᱟᱨ ᱢᱤᱫᱴᱮᱡ ᱠᱩᱠᱞᱤ ᱛᱟᱦᱮᱱ ᱠᱟᱱᱟ᱾ ᱱᱚᱜᱼᱚᱭ ᱵᱮᱱ ᱢᱮᱱ ᱠᱮᱜᱼᱟ ᱱᱟᱦᱟᱜ ᱯᱟᱹᱧᱪᱤ ᱯᱟᱲᱦᱟᱴ ᱠᱚ ᱵᱟᱸᱫᱮ ᱠᱟᱛᱮ ᱦᱤᱡᱩᱜᱚᱜ ᱵᱮᱱ᱾ ᱟᱹᱰᱤ ᱜᱟᱱ ᱡᱟᱭᱜᱟ ᱚᱱᱠᱟ ᱧᱮᱞ ᱠᱟᱱᱟ, ᱡᱟᱦᱟᱸ ᱫᱚ ᱡᱟᱢᱥᱮᱫᱽᱯᱩᱨ ᱨᱮᱭᱟᱜ ᱠᱤᱪᱷᱩ ᱜᱟᱱ ᱡᱟᱭᱜᱟ ᱨᱮ ᱧᱮᱞ ᱠᱟᱱᱟ, ᱟᱨ ᱰᱩᱢᱠᱟᱹ ᱨᱮᱭᱟᱜ ᱦᱚᱸ ᱠᱤᱪᱷᱩ ᱜᱟᱱ ᱡᱟᱭᱜᱟ ᱨᱮ ᱧᱮᱞ ᱠᱟᱱᱟ ᱡᱮ ᱯᱟᱹᱧᱪᱤ ᱯᱟᱲᱦᱟᱴ ᱵᱮᱜᱚᱨ ᱦᱚᱲ ᱠᱚ ᱚᱱᱟ ᱮᱨᱤᱭᱟ ᱨᱮ ᱵᱟᱝ ᱠᱚ ᱵᱚᱞᱚ ᱦᱚᱪᱚ ᱠᱟᱜ ᱠᱚᱣᱟ, ᱥᱮ ᱚᱱᱟ ᱡᱟᱦᱟᱸ ᱫᱚ ᱮᱱᱮᱡ ᱥᱮᱨᱮᱧ ᱦᱩᱭᱩᱜᱚᱜ ᱠᱟᱱᱟ, ᱥᱮ 9 ᱡᱟᱱᱩᱣᱟᱨᱤ ᱦᱤᱞᱳᱜ ᱡᱟᱦᱟᱸ ᱨᱮᱠᱚ ᱡᱟᱣᱨᱟᱜ ᱠᱟᱱᱟ ᱠᱚ ᱥᱚᱨᱦᱟᱭ ᱧᱩᱛᱩᱢ ᱛᱮ, ᱩᱢᱩᱜ ᱧᱩᱛᱩᱢ ᱛᱮᱠᱚ ᱡᱟᱣᱨᱟᱜ ᱠᱟᱱᱟ, ᱛᱚ ᱩᱱᱠᱩ ᱪᱟᱝᱲᱮ ᱦᱚᱨᱚᱜ ᱠᱚ, ᱢᱟᱱᱮ ᱡᱤᱱᱥ ᱯᱮᱱᱴ ᱟᱨ ᱯᱮᱱᱴ ᱦᱚᱨᱚᱜ ᱠᱚ, ᱩᱱᱠᱩ ᱠᱚᱫᱚ ᱵᱟᱝ ᱠᱚ ᱵᱚᱞᱚ ᱦᱚᱪᱚ ᱠᱟᱜ ᱠᱚᱣᱟ᱾ ᱠᱷᱟᱹᱞᱤ ᱚᱸᱰᱮ ᱫᱚ ᱯᱟᱹᱧᱪᱤ ᱯᱟᱲᱦᱟᱴ ᱥᱩᱢᱩᱝ ᱦᱚᱲ ᱜᱮᱠᱚ ᱵᱚᱞᱚ ᱟᱠᱟᱱᱟ᱾ ᱚᱱᱠᱟᱱᱟᱜ ᱡᱟᱦᱟᱱᱟᱜ ᱟᱹᱱ ᱟᱹᱨᱤ ᱪᱮ ᱱᱚᱣᱟ ᱯᱩᱴᱷᱤᱭᱟᱹ ᱢᱟᱱᱰᱮᱨ ᱢᱟᱹᱡᱷᱤ ᱛᱷᱟᱱ ᱛᱟᱞᱟᱛᱮ ᱚᱱᱠᱟ ᱩᱱ ᱦᱤᱞᱳᱜ 9 ᱡᱟᱱᱩᱣᱟᱨᱤ ᱦᱤᱞᱳᱜ ᱚᱱᱠᱟᱱᱟᱜ ᱡᱟᱦᱟᱱᱟᱜ ᱟᱹᱱ ᱟᱹᱨᱤ ᱛᱚᱞ ᱵᱮᱱᱟᱣ ᱦᱩᱭ ᱟᱠᱟᱱᱟ? ᱛᱚ ᱱᱚᱰᱮ ᱫᱚ ᱱᱚᱝᱠᱟ ᱠᱟᱱᱟ ᱜᱚᱢᱠᱮ ᱠᱤ ᱟᱵᱚ ᱫᱚ ᱠᱤᱥᱟᱱᱜᱚᱸᱡᱽ ᱡᱮᱞᱟ ᱨᱮᱫᱚ ᱩᱱᱟᱹᱜ ᱥᱟᱱᱛᱟᱲ ᱵᱚᱭᱦᱟ ᱵᱟᱹᱱᱩᱜ ᱵᱚᱱᱟ ᱠᱤ ᱡᱷᱟᱲᱠᱷᱚᱸᱰ ᱨᱮ ᱤᱥᱞᱤᱭᱮ ᱱᱚᱝᱠᱟ ᱠᱮᱫᱟ ᱠᱚ ᱠᱤ ᱚᱸᱰᱮ ᱫᱚ 80% ᱟᱵᱚ ᱥᱟᱱᱛᱟᱲ ᱵᱚᱭᱦᱟ ᱢᱮᱱᱟᱜ ᱠᱚᱣᱟ᱾ ᱛᱚ ᱚᱸᱰᱮᱱᱟᱜ ᱡᱩᱫᱤ ᱚᱱᱠᱟ ᱠᱚ ᱠᱟᱹᱢᱤ ᱟᱠᱟᱫ ᱠᱷᱟᱱ ᱢᱟ ᱟᱹᱰᱤ ᱥᱟᱨᱦᱟᱣ ᱞᱤᱧ ᱪᱟᱞ ᱟᱠᱚ ᱠᱟᱱ ᱩᱱᱠᱩ ᱦᱚᱸ, ᱠᱤ ᱟᱵᱚᱣᱟᱜ ᱥᱟᱱᱛᱟᱞ ᱥᱚᱢᱟᱡᱽ ᱨᱮᱭᱟᱜ ᱴᱨᱮᱰᱤᱥᱚᱱᱟᱞ ᱡᱚ ᱵᱤ ᱢᱮᱱᱟᱜ ᱛᱟᱵᱚᱱ, ᱠᱤ ᱚᱱᱟ ᱵᱟᱧᱪᱟᱣ ᱫᱚᱦᱚᱭ ᱞᱟᱹᱜᱤᱫ ᱟᱹᱰᱤ ᱢᱟᱨᱟᱝ ᱠᱩᱨᱩᱢᱩᱴᱩ ᱠᱚ ᱠᱩᱨᱩᱢᱩᱴᱩ ᱠᱟᱜᱼᱟ᱾ ᱢᱮᱱᱠᱷᱟᱱ ᱱᱚᱰᱮ ᱫᱚ ᱚᱱᱠᱟ ᱫᱚ ᱵᱟᱹᱱᱩᱜᱼᱟ, ᱤᱥᱞᱤᱭᱮ ᱠᱤ ᱱᱚᱰᱮ ᱩᱱᱟᱹᱜ ᱦᱚᱲ ᱵᱚᱞ ᱪᱷᱮᱛᱨᱚ ᱵᱟᱝ ᱠᱟᱱ ᱛᱟᱵᱚᱱᱟ᱾ ᱛᱚ ᱟᱵᱚ ᱱᱚᱰᱮ ᱫᱚ ᱢᱮᱱᱮᱡᱽ ᱠᱟᱛᱮ ᱜᱮ ᱪᱟᱞᱟᱜ ᱞᱟᱜᱟᱣ ᱵᱚᱱᱟ᱾ ᱟᱫᱚ ᱢᱤᱫᱴᱟᱝ ᱤᱭᱟᱹ ᱛᱟᱦᱮᱱ ᱠᱟᱱᱟ, ᱠᱩᱠᱞᱤ ᱛᱟᱦᱮᱱ ᱠᱟᱱᱟ ᱠᱤ ᱵᱚᱞᱮ ᱟᱯᱮ ᱟᱵᱚᱣᱟᱜ ᱴᱨᱮᱰᱤᱥᱚᱱᱟᱞ ᱨᱮ ᱦᱚᱨᱚᱜ ᱵᱟᱸᱫᱮ ᱠᱟᱛᱮ ᱡᱮ ᱥᱟᱡ ᱥᱟᱯᱲᱟᱣ ᱠᱟᱛᱮ ᱟᱜ ᱟᱹᱯᱟᱹᱲᱤ ᱞᱮᱠᱟ ᱛᱮᱵᱚᱱ ᱥᱚᱨ ᱞᱮᱱᱠᱷᱟᱱ ᱟᱹᱰᱤ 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 ᱱᱟᱯᱟᱭ ᱦᱩᱭᱩᱜᱼᱟ᱾ ᱠᱤ ᱵᱟᱠᱤ ᱥᱚᱢᱟᱡᱽ ᱨᱮᱱ ᱡᱚ ᱵᱤ ᱢᱮᱱᱟᱜ ᱠᱚ, ᱫᱤᱠᱩ ᱠᱚᱠᱚ ᱧᱮᱞᱟ ᱠᱤ ᱵᱟᱝ ᱥᱟᱱᱛᱟᱲ ᱥᱚᱢᱟᱡᱟᱜ ᱛᱮᱦᱮᱧ ᱫᱚ ᱯᱚᱨᱚᱵᱽ ᱠᱟᱱ ᱛᱟᱠᱚᱣᱟ, ᱱᱚᱜᱼᱚᱭ ᱡᱟᱱᱩᱣᱟᱨᱤ ᱠᱚ ᱢᱟᱱᱟᱣ ᱫᱟ, ᱥᱚᱨᱦᱟᱭ ᱯᱚᱨᱚᱵᱽ ᱠᱚ ᱩᱢᱮᱫ ᱠᱟᱱᱟ, ᱛᱚ ᱱᱤᱭᱟᱹ ᱨᱮ ᱱᱩᱠᱩᱣᱟᱜ ᱯᱟᱦᱱᱟ ᱦᱟᱴ ᱟᱹᱨᱤᱪᱟᱹᱞᱤ ᱛᱤᱱᱟᱹᱜ ᱱᱟᱯᱟᱭ ᱠᱟᱱ ᱛᱟᱠᱚᱣᱟ, ᱨᱤᱞᱟᱹᱢᱟᱞᱟ ᱧᱮᱞ ᱟᱠᱚ᱾ ᱛᱚ ᱟᱜᱮ ᱡᱩᱫᱤ ᱟᱵᱚ ᱵᱟᱵᱚᱱ ᱚᱱᱠᱟᱭᱮᱫ ᱠᱟᱱ ᱠᱷᱟᱡ, ᱪᱟᱝᱲᱮ ᱦᱚᱨᱚᱜ ᱠᱟᱛᱮ ᱜᱮᱵᱚᱱ ᱥᱟᱹᱲᱤ ᱵᱟᱸᱫᱮ ᱠᱟᱛᱮ ᱵᱚᱱ ᱦᱤᱡᱩᱜ ᱠᱟᱱ ᱠᱷᱟᱡ, ᱛᱚ ᱟᱱᱮ ᱣᱟᱞᱟ ᱟᱵᱚᱨᱮᱱ ᱜᱤᱫᱽᱨᱟᱹ ᱠᱚ ᱭᱟ ᱡᱚ ᱵᱤ ᱠᱚ ᱦᱩᱭᱩᱜ ᱛᱟᱵᱚᱱ ᱠᱚ, ᱩᱱᱠᱩ ᱠᱚ ᱚᱱᱟ ᱟᱵᱚᱣᱟᱜ ᱴᱨᱮᱰᱤᱥᱚᱱᱟᱞ ᱡᱚ ᱦᱩᱭᱩᱜ ᱠᱟᱱ ᱛᱟᱵᱚᱱ, ᱚᱱᱟ ᱵᱟᱹᱭ ᱵᱟᱹᱭ ᱛᱮᱠᱚ ᱦᱤᱲᱤᱧᱟ᱾ ᱚᱱᱟ ᱤᱭᱟᱹᱛᱮ ᱱᱮᱦᱚᱨ ᱛᱟᱦᱮᱱ ᱠᱟᱱᱟ ᱠᱤ ᱵᱚᱞᱮ ᱯᱟᱹᱧᱪᱤ ᱯᱟᱲᱦᱟᱴ ᱵᱟᱸᱫᱮ ᱠᱟᱛᱮ ᱟᱯᱱᱟᱨᱟᱜ ᱥᱟᱡᱽ ᱥᱟᱯᱟᱵ ᱠᱟᱛᱮ ᱜᱮᱵᱚᱱ ᱦᱤᱡᱩᱜ ᱛᱟᱵᱚᱱ᱾ ᱜᱚᱢᱠᱮ, ᱟᱨ ᱢᱤᱫᱴᱮᱡ ᱠᱩᱠᱞᱤ ᱛᱟᱦᱮᱱ ᱠᱟᱱᱟ ᱡᱮ ᱯᱩᱴᱷᱤᱭᱟᱹ ᱯᱨᱚᱠᱷᱚᱸᱰ ᱨᱮ ᱫᱤᱠᱩ ᱠᱚ ᱢᱮᱱᱟᱜ ᱟᱠᱟᱫ ᱠᱚᱣᱟ, ᱮᱴᱟᱜ ᱥᱚᱢᱟᱡᱽ ᱨᱮᱱ ᱦᱚᱲ ᱢᱮᱱᱟᱜ ᱟᱠᱟᱫ ᱠᱚᱣᱟ, ᱥᱟᱶᱛᱟ ᱥᱚᱢᱟᱡᱽ ᱵᱟᱫ ᱠᱟᱛᱮ ᱮᱴᱟᱜ ᱠᱚ ᱥᱚᱢᱟᱡᱽ ᱨᱮᱱ ᱢᱮᱱᱟᱜ ᱟᱠᱟᱫ ᱠᱚᱣᱟ, ᱢᱩᱥᱞᱤᱢ ᱥᱚᱢᱟᱡᱽ, ᱦᱤᱱᱫᱩ ᱥᱚᱢᱟᱡᱽ, ᱟᱨᱦᱚᱸ ᱮᱴᱟᱜ ᱮᱴᱟᱜ ᱥᱚᱢᱟᱡᱽ ᱠᱚ ᱢᱮᱱᱟᱜ ᱟᱠᱟᱫ ᱠᱚᱣᱟ ᱠᱚ᱾ ᱛᱚ ᱚᱱᱟ ᱵᱷᱤᱛᱨᱤ ᱨᱮ ᱟᱨᱦᱚᱸ ᱯᱨᱚᱥᱟᱥᱚᱱ ᱢᱮᱱᱟᱜ ᱟᱠᱟᱫ ᱠᱚᱣᱟ, ᱯᱩᱴᱷᱤᱭᱟᱹ ᱛᱷᱟᱱᱟ ᱨᱮ ᱢᱮᱱᱟᱜ ᱟᱠᱟᱫ ᱠᱚᱣᱟ, ᱵᱤᱰᱤᱳ ᱚᱯᱷᱤᱥ ᱢᱮᱱᱟᱜ ᱟᱠᱟᱫ ᱠᱚᱣᱟ᱾ ᱱᱚᱜᱼᱚᱭ ᱱᱚᱣᱟ ᱛᱷᱟᱱᱟ ᱯᱨᱚᱥᱟᱥᱚᱱ ᱥᱮᱫ ᱞᱮᱠᱟᱛᱮ ᱥᱮ ᱵᱟᱝ ᱵᱤᱰᱤᱳ ᱚᱯᱷᱤᱥ ᱥᱮᱫ ᱞᱮᱠᱟᱛᱮ ᱩᱱᱠᱩ ᱵᱤᱰᱤᱳ ᱟᱨ ᱛᱷᱟᱱᱟ ᱱᱩᱠᱩ ᱪᱮᱫ ᱞᱮᱠᱟ ᱱᱚᱡᱚᱨᱤᱭᱟ ᱛᱮᱠᱚ ᱧᱮᱞᱮᱫ ᱠᱟᱱᱟ? ᱩᱱᱠᱩᱣᱟᱜ ᱯᱨᱚᱛᱤᱠᱨᱤᱭᱟ ᱪᱮᱫ ᱞᱮᱠᱟ ᱦᱩᱭᱩᱜ ᱠᱟᱱᱟ ᱡᱮ 9 ᱡᱟᱱᱩᱣᱟᱨᱤ ᱦᱤᱞᱳᱜ ᱠᱚ ᱡᱟᱣᱨᱟᱜ ᱠᱟᱱ, ᱩᱱᱠᱩᱣᱟᱜ ᱯᱨᱚᱛᱤᱠᱨᱤᱭᱟ ᱪᱮᱫ ᱞᱮᱠᱟ ᱛᱟᱦᱮᱱ ᱠᱟᱱᱟ? ᱱᱚᱣᱟ ᱨᱮ ᱵᱮᱥ ᱟᱨ ᱵᱟᱹᱲᱤᱡ ᱪᱮᱫ ᱢᱮᱱᱟᱜ ᱟᱠᱟᱫᱟ? ᱛᱚ ᱟᱵᱚᱣᱟᱜ ᱱᱤᱭᱟᱹ ᱡᱮ ᱱᱚᱰᱮ ᱦᱩᱭᱩᱜ ᱠᱟᱱ ᱥᱚᱦᱨᱟᱭ ᱯᱚᱨᱚᱵᱽ ᱨᱮ ᱠᱤ ᱯᱨᱚᱥᱟᱥᱚᱱ ᱥᱮᱫ ᱠᱷᱚᱱ ᱦᱚᱸ ᱟᱹᱰᱤ ᱥᱟᱨᱦᱟᱣ ᱦᱩᱭᱩᱜ ᱠᱟᱱᱟ ᱠᱤ ᱟᱯᱮᱭᱟᱜ ᱟᱹᱨᱤᱪᱟᱹᱞᱤ ᱵᱟᱧᱪᱟᱣ ᱫᱚᱦᱚᱭ ᱛᱟᱯᱮ ᱯᱮ, ᱛᱚ ᱚᱱᱟ ᱞᱟᱹᱜᱤᱫ ᱩᱱᱠᱩ ᱦᱚᱸ ᱟᱵᱚ ᱜᱚᱲᱚ ᱥᱚᱯᱚᱦᱚᱫ ᱠᱚ ᱮᱢᱚᱜ ᱠᱟᱱᱟ᱾ ᱵᱤᱰᱤᱳ ᱦᱩᱭᱱᱟᱭ, ᱤᱥᱠᱮ ᱵᱟᱫ ᱛᱷᱟᱱᱟ ᱯᱨᱚᱵᱷᱟᱨᱤ ᱦᱩᱭᱱᱟ, ᱛᱷᱟᱱᱟ ᱯᱨᱚᱵᱷᱟᱨᱤ ᱟᱭᱟᱜ ᱟᱡ ᱨᱮᱱ ᱡᱚ ᱯᱨᱚᱥᱟᱥᱚᱱ ᱨᱮᱱ ᱡᱚ ᱠᱟᱹᱢᱤᱭᱟᱹ ᱠᱚ ᱛᱟᱦᱮᱱ ᱠᱟᱱ, ᱩᱱᱠᱩ ᱦᱚᱸ ᱰᱤᱯᱳᱴ ᱦᱩᱭᱩᱜ ᱠᱟᱱᱟ᱾ ᱛᱚ ᱩᱱᱠᱩ ᱠᱚᱣᱟᱜ ᱟᱹᱰᱤ ᱱᱟᱯᱟᱭ ᱥᱟᱨᱦᱟᱣ ᱢᱮᱱᱟᱜᱼᱟ᱾ ᱟᱨ ᱱᱤᱭᱟᱹ ᱮᱨᱤᱭᱟ ᱨᱮᱱ ᱡᱚ ᱢᱮᱱᱟᱜ ᱠᱚ, ᱯᱩᱴᱷᱤᱭᱟ ᱟᱥᱯᱟᱥ ᱨᱮᱱ ᱡᱚ ᱢᱮᱱᱟᱜ ᱠᱚ, ᱫᱤᱠᱩ ᱠᱚ ᱟᱨ ᱠᱚ ᱡᱟᱹᱛ ᱠᱚ, ᱩᱱᱠᱩ ᱦᱚᱸᱠᱚ ᱟᱹᱰᱤ ᱥᱟᱨᱦᱟᱣ ᱠᱚ ᱢᱮᱱᱫᱟ ᱠᱤ ᱵᱟᱝ, ᱟᱯᱮᱭᱟᱜ ᱥᱚᱢᱟᱡᱽ ᱱᱟᱯᱟᱭ ᱛᱮ, ᱟᱯᱮ ᱯᱨᱚᱠᱨᱤᱛᱤ ᱠᱚ ᱡᱚᱲᱟᱣ ᱢᱮᱱᱟᱜ ᱯᱮᱭᱟ, ᱠᱤ ᱟᱯᱮ ᱱᱟᱯᱟᱭ ᱛᱮ ᱢᱟᱱᱟᱣ ᱯᱮ, ᱟᱹᱰᱤ ᱥᱟᱨᱦᱟᱣ ᱞᱮ ᱪᱟᱞ ᱟᱯᱮ ᱠᱟᱱᱟ᱾ ᱟᱨ ᱢᱤᱫᱴᱮᱡ ᱠᱩᱠᱞᱤ ᱜᱚᱢᱠᱮ, ᱡᱟᱦᱟᱸ ᱫᱚ ᱵᱤᱰᱤᱳ ᱚᱯᱷᱤᱥ ᱢᱮᱱᱟᱜ ᱟᱠᱟᱫᱟ, ᱵᱤᱰᱤᱳ ᱢᱮᱱᱟᱜ ᱟᱠᱟᱫᱮᱭᱟ ᱟᱯᱮ ᱯᱩᱴᱷᱤᱭᱟᱹ ᱨᱮ, ᱩᱱᱤ ᱪᱮᱫ 9 ᱡᱟᱱᱩᱣᱟᱨᱤ ᱥᱮ ᱥᱚᱨᱦᱟᱭ ᱧᱩᱛᱩᱢ ᱛᱮ ᱡᱟᱦᱟᱱᱟᱜ ᱚᱱᱠᱟ ᱜᱚᱲᱚ ᱥᱚᱯᱚᱦᱚᱫ ᱮ ᱮᱢ ᱠᱟᱜ ᱯᱮᱭᱟᱭ ᱡᱮ ᱱᱚᱝᱠᱟᱱᱟᱜ ᱢᱤᱫᱴᱮᱱ ᱵᱤᱦᱟᱨ ᱠᱷᱚᱱᱟᱜ ᱢᱤᱫᱴᱮᱱ ᱯᱷᱟᱱᱰ ᱢᱮᱱᱟᱜᱼᱟ ᱥᱮ ᱵᱤᱰᱤᱳ ᱨᱮ ᱯᱷᱟᱱᱰ ᱢᱮᱱᱟᱜᱼᱟ, ᱴᱨᱟᱭᱵᱟᱞ ᱠᱚ ᱤᱫᱤ ᱠᱟᱛᱮ ᱥᱮ ᱟᱹᱫᱤᱵᱟᱹᱥᱤ ᱠᱚ ᱥᱟᱶᱛᱟ ᱠᱚ ᱤᱫᱤ ᱠᱟᱛᱮ ᱢᱤᱫᱴᱮᱱ ᱱᱚᱝᱠᱟᱱᱟᱜ ᱥᱩᱵᱤᱫᱷᱟ, ᱢᱤᱫᱴᱮᱱ ᱠᱤᱪᱷᱩ ᱜᱟᱱ ᱴᱟᱠᱟ ᱯᱚᱭᱥᱟ ᱥᱟᱦᱟᱡᱽᱡᱚ, ᱱᱚᱝᱠᱟᱱᱟᱜ ᱠᱤᱪᱷᱩ ᱡᱟᱦᱟᱱᱟᱜ ᱮ ᱮᱢᱚᱜᱚᱜ ᱠᱟᱱᱟᱭ? ᱱᱚᱰᱮ ᱫᱚ ᱵᱤᱰᱤᱳ ᱥᱟᱦᱮᱵᱽ ᱥᱚᱸᱜᱮ ᱛᱮᱫᱚ ᱧᱟᱯᱟᱢ ᱵᱟᱲᱟ ᱦᱩᱭ ᱞᱮᱱᱟ, ᱢᱮᱱᱠᱷᱟᱱ ᱟᱭᱟᱜ ᱡᱚ ᱚᱠᱟ ᱫᱟᱱ ᱯᱩᱱ ᱦᱤᱥᱟᱹᱵ ᱛᱮ ᱡᱚ ᱦᱩᱭᱩᱜ ᱠᱟᱱ, ᱚᱱᱟ ᱫᱚ ᱟᱭᱟᱜ ᱚᱯᱷᱤᱥᱤᱭᱟᱞ ᱫᱣᱟᱨᱟ ᱜᱮ ᱠᱩᱪ ᱮ ᱮᱢᱚᱜ ᱠᱟᱱ ᱜᱮᱭᱟ, ᱜᱚᱲᱚ ᱥᱚᱯᱚᱦᱚᱫ ᱮ ᱜᱚᱲᱚ ᱥᱚᱯᱚᱦᱚᱫᱚᱜ ᱠᱟᱱ ᱜᱮᱭᱟ᱾ ᱜᱚᱢᱠᱮ, ᱟᱵᱮᱱᱟᱜ ᱩᱯᱨᱩᱢ ᱱᱟᱥᱮᱭᱟᱜ ᱞᱟᱹᱭ ᱵᱤᱱ᱾ ᱟᱹᱞᱤᱧᱟᱜ ᱧᱩᱛᱩᱢ ᱫᱚ ᱨᱟᱡᱮᱥ ᱠᱩᱢᱟᱨ ᱠᱤᱥᱠᱩ ᱟᱨ ᱟᱹᱞᱤᱧ ᱟᱹᱛᱩ ᱚᱲᱟᱜ ᱫᱚ ᱦᱩᱭᱱᱟ ᱯᱚᱴᱷᱤᱭᱟ ᱪᱚᱠ ᱨᱮᱜᱮ ᱥᱟᱴᱟᱣᱟ, ᱢᱮᱛᱟᱜ ᱠᱚ ᱯᱚᱣᱟᱠᱷᱟᱞᱤ ᱠᱚ ᱢᱮᱛᱟᱜ ᱠᱟᱱᱟ᱾ ᱟᱨ ᱟᱹᱞᱤᱧ ᱫᱚ ᱱᱤᱭᱟᱹ ᱯᱚᱴᱷᱤᱭᱟ ᱢᱟᱰᱮᱨ ᱢᱟᱹᱡᱷᱤ ᱛᱷᱟᱱ ᱨᱮᱱ ᱥᱚᱪᱤᱵᱽ ᱠᱟᱱᱟᱞᱤᱧ ᱟᱨ ᱫᱩᱥᱨᱤ ᱱᱤᱭᱟᱹ ᱟᱥᱮᱠᱟ ᱵᱤᱦᱟᱨ ᱡᱮ ᱪᱟᱞᱟᱜ ᱠᱟᱱ ᱚᱞᱪᱤᱠᱤ ᱨᱟᱥᱛᱟ, ᱚᱱᱟ ᱨᱮᱱ ᱟᱹᱞᱤᱧ ᱡᱮᱱᱟᱨᱮᱞ ᱥᱮᱠᱨᱮᱴᱟᱨᱤ ᱠᱟᱱᱟᱞᱤᱧ ᱯᱩᱨᱟᱹ ᱵᱤᱦᱟᱨ ᱨᱮ᱾ ᱟᱪᱪᱷᱟ, ᱱᱚᱣᱟ ᱯᱩᱴᱷᱤᱭᱟᱹ ᱨᱮ ᱡᱮ 9 ᱡᱟᱱᱩᱣᱟᱨᱤ ᱦᱤᱞᱳᱜ ᱡᱟᱣᱨᱟᱜ ᱦᱩᱭᱩᱜ ᱠᱟᱱ, ᱱᱚᱣᱟ ᱡᱟᱦᱟᱸᱴᱟᱜ ᱢᱤᱫᱴᱮᱱ ᱥᱚᱝᱥᱛᱷᱟ ᱥᱮ ᱠᱚᱢᱤᱴᱤ ᱢᱮᱱᱟᱜ ᱟᱠᱟᱫ, ᱚᱱᱠᱟᱱᱟᱜ ᱧᱩᱛᱩᱢ ᱪᱮᱫ? ᱱᱤᱭᱟᱹ ᱫᱚ ᱥᱚᱝᱥᱛᱷᱟ ᱠᱷᱚᱱ ᱮᱴᱮᱪ ᱢᱮᱱᱟᱜᱼᱟ, ᱟᱥᱮᱠᱟ ᱥᱚᱝᱥᱛᱷᱟ ᱠᱷᱚᱱ ᱮᱴᱮᱪ ᱢᱮᱱᱟᱜᱼᱟ᱾ ᱱᱤᱭᱟᱹ ᱫᱚ ᱯᱩᱴᱷᱤᱭᱟ ᱢᱟᱰᱮᱨ ᱢᱟᱹᱡᱷᱤ ᱛᱷᱟᱱ ᱧᱩᱛᱩᱢ ᱛᱮ ᱢᱤᱫᱴᱟᱝ ᱠᱚᱢᱤᱴᱤ ᱜᱚᱴᱷᱚᱱ ᱠᱟᱱᱟ ᱯᱩᱨᱟᱹ ᱯᱨᱚᱠᱷᱚᱸᱰ ᱥᱛᱚᱨ ᱨᱮ᱾ ᱤᱥᱠᱮ ᱵᱟᱫ ᱥᱟᱶ ᱥᱟᱶᱛᱮ ᱯᱩᱨᱟᱹ ᱡᱤᱞᱟ ᱨᱮᱜᱮ ᱢᱤᱫᱴᱟᱝ ᱠᱚᱢᱤᱴᱤ ᱵᱮᱱᱟᱣ ᱠᱟᱱᱟ ᱯᱩᱴᱷᱤᱭᱟ ᱢᱟᱰᱮᱨ ᱢᱟᱹᱡᱷᱤ ᱛᱷᱟᱱ ᱧᱩᱛᱩᱢ ᱛᱮ᱾ ᱟᱪᱪᱷᱟ, ᱯᱩᱴᱷᱤᱭᱟᱹ ᱠᱷᱚᱱ ᱟᱵᱮᱱ ᱱᱮᱯᱟᱞ ᱨᱮᱱ ᱥᱟᱱᱛᱟᱲ ᱢᱮᱱᱟᱜ ᱟᱠᱟᱫ ᱠᱚᱣᱟ, ᱵᱷᱩᱴᱟᱱ ᱨᱮᱦᱚᱸ ᱢᱮᱱᱟᱜ ᱟᱠᱟᱫ ᱠᱚᱣᱟ, ᱵᱟᱝᱞᱟᱫᱮᱥ ᱨᱮᱦᱚᱸ ᱢᱮᱱᱟᱜ ᱟᱠᱟᱫ ᱠᱚᱣᱟ, ᱮᱢᱚᱱᱠᱤ ᱱᱮᱛᱟᱨᱟᱜ ᱫᱤᱱ ᱨᱮ ᱟᱢᱮᱨᱤᱠᱟ, ᱠᱟᱱᱟᱰᱟ ᱟᱨ ᱟᱯᱷᱨᱤᱠᱟ ᱞᱮᱠᱟᱱ ᱫᱮᱥ ᱟᱨ ᱢᱚᱦᱟᱫᱮᱥ ᱨᱮᱦᱚᱸ ᱥᱟᱱᱛᱟᱲ ᱠᱚ ᱢᱮᱱᱟᱜ ᱟᱠᱟᱫ ᱠᱚᱣᱟ᱾ ᱥᱚᱨᱦᱟᱭ ᱤᱫᱤ ᱠᱟᱛᱮ ᱩᱱᱠᱩ ᱞᱟᱹᱜᱤᱫ ᱟᱵᱮᱱ ᱪᱮᱫ ᱵᱮᱱ ᱢᱮᱱᱮᱫᱼᱟ? ᱟᱹᱞᱤᱧᱟᱜ ᱱᱤᱭᱟᱹ ᱜᱮ ᱱᱮᱦᱚᱨ ᱛᱟᱦᱮᱱ ᱠᱟᱱᱟ, ᱥᱟᱶᱛᱮ ᱱᱮᱣᱛᱟ ᱛᱟᱦᱮᱱ ᱠᱟᱱᱟ ᱠᱤ ᱟᱵᱚ ᱥᱟᱱᱛᱟᱲ ᱵᱚᱭᱦᱟᱣᱟᱜ ᱡᱮ ᱥᱚᱨᱦᱟᱭ ᱯᱚᱨᱚᱵᱽ ᱠᱟᱱ, ᱟᱨ ᱠᱚ ᱚᱱᱟᱨᱮ ᱟᱵᱚ ᱯᱩᱨᱮ ᱵᱤᱥᱣᱚ ᱨᱮᱵᱚᱱ ᱢᱤᱫ ᱥᱟᱶ, ᱢᱤᱫ ᱟᱲᱟᱝ, ᱢᱤᱫ ᱛᱟᱲᱟᱢ ᱛᱮᱵᱚᱱ ᱠᱩᱨᱩᱢᱩᱴᱩ ᱛᱮᱵᱚᱱ ᱢᱟᱱᱟᱣ, ᱟᱨ ᱟᱯᱱᱟᱨᱟᱜ ᱡᱚ ᱯᱚᱨᱚᱢᱯᱚᱨᱟ ᱠᱟᱱ, ᱚᱱᱟ ᱵᱚᱱ ᱥᱟᱡᱟᱣ ᱡᱚᱛᱚᱱ ᱛᱮᱵᱚᱱ ᱫᱚᱦᱚᱭ ᱛᱟᱵᱚᱱ᱾ ᱟᱨ ᱩᱱᱠᱩ ᱥᱟᱱᱟᱢ ᱴᱷᱮᱱ ᱱᱮᱦᱚᱨ ᱛᱟᱦᱮᱱ ᱠᱟᱱ ᱛᱟᱹᱞᱤᱧᱟ ᱠᱤ ᱯᱟᱥᱮᱡ ᱟᱥᱟ ᱛᱟᱦᱮᱱ ᱠᱟᱱᱟ ᱠᱤ ᱠᱚ ᱢᱟᱱᱟᱣ ᱛᱟᱵᱚᱱᱟ᱾ ᱨᱟᱡᱮᱥ ᱜᱚᱢᱠᱮᱭᱟᱜ ᱠᱟᱛᱷᱟ ᱵᱚᱱ ᱟᱸᱡᱚᱢ ᱠᱮᱫᱟ ᱵᱚᱱ ᱫᱤᱥᱚᱢ ᱠᱷᱚᱵᱚᱨ ᱛᱟᱞᱟᱛᱮ, ᱟᱹᱰᱤ ᱜᱟᱱ ᱠᱟᱛᱷᱟ ᱵᱚᱱ ᱵᱟᱰᱟᱭ ᱠᱮᱫᱟ ᱵᱚᱱ, ᱟᱸᱡᱚᱢ ᱠᱮᱫᱟ ᱵᱚᱱ᱾ ᱟᱥᱚᱜ ᱠᱟᱱᱟᱞᱤᱧ ᱱᱚᱣᱟ ᱵᱷᱤᱰᱤᱭᱳ ᱟᱹᱰᱤ ᱟᱸᱴ ᱯᱮ ᱠᱩᱥᱤ ᱠᱟᱣᱫᱟ, ᱟᱨ ᱚᱱᱟ ᱠᱷᱟᱹᱛᱤᱨ ᱛᱮ ᱟᱯᱮ ᱞᱟᱭᱤᱠ ᱟᱯᱮ, ᱠᱚᱢᱮᱱᱴ ᱟᱯᱮ, ᱥᱮᱭᱟᱨ ᱫᱚ ᱟᱞᱚ ᱯᱮ ᱦᱤᱲᱤᱧᱟ᱾ ᱦᱮᱸ, ᱱᱟᱣᱟ ᱜᱮ ᱠᱷᱟᱱ ᱯᱮ ᱥᱟᱵᱥᱠᱨᱟᱭᱤᱵ ᱦᱚᱸ ᱟᱞᱚ ᱯᱮ ᱦᱤᱲᱤᱧᱟ᱾